ᱡᱮᱭᱥᱮ ᱱᱤᱛ ᱟᱵᱚᱨᱮᱱ ᱥᱩᱨ ᱱᱟᱨᱟᱭᱚᱱ ᱫᱟᱫᱟ ᱫᱚ ᱜᱟᱨᱤᱵᱚ ᱠᱟ ᱢᱟᱥᱤᱦᱟᱭ ᱛᱟᱦᱮᱸ ᱠᱟᱱᱟ, ᱢᱤᱢᱤᱫ ᱡᱟᱱᱛᱟᱭ ᱜᱚᱲᱚ ᱟᱠᱚ ᱠᱟᱱ ᱛᱟᱦᱮᱸᱜᱼᱟ᱾ ᱟᱨ ᱱᱤᱛᱚᱜ ᱵᱚᱱ ᱧᱮᱞᱮᱫ ᱠᱟᱱ ᱛᱟᱦᱮᱸᱜᱼᱟ, ᱱᱩᱭ 200-250 ᱴᱤ ᱜᱤᱫᱽᱨᱟᱹ, ᱟᱱᱟᱛ ᱜᱤᱫᱽᱨᱟᱹᱭ ᱯᱟᱲᱦᱟᱣᱮᱫ ᱠᱚ ᱛᱟᱦᱮᱸᱜᱼᱟ, ᱱᱤᱥᱩᱞᱠ ᱮ ᱯᱟᱲᱦᱟᱣᱮᱫ ᱠᱚ ᱛᱟᱦᱮᱸᱜᱼᱟ, ᱡᱚᱢ ᱠᱷᱚᱨᱪᱟ ᱥᱟᱱᱟᱢᱟᱜ ᱮᱢᱟ ᱠᱚ ᱠᱟᱱ ᱛᱟᱦᱮᱸᱜᱼᱟ᱾ ᱟᱨ ᱱᱚᱝᱠᱟᱱ ᱦᱚᱲᱟᱜ ᱵᱚᱞᱮ ᱟᱵᱚᱨᱮᱱ ᱥᱚᱨᱠᱟᱨ ᱫᱩᱣᱟᱨᱟ ᱨᱮᱱ ᱯᱩᱞᱤᱥ ᱠᱟᱨᱢᱤ ᱫᱩᱣᱟᱨᱟ ᱮᱱᱠᱟᱣᱩᱱᱴᱟᱨ, ᱮᱱᱠᱟᱣᱩᱱᱴᱟᱨ ᱫᱚ ᱵᱟᱝ, ᱱᱚᱣᱟ ᱫᱚ ᱦᱟᱛᱭᱟ ᱠᱟᱱᱟ, ᱥᱟᱡᱤᱥ ᱠᱮ ᱛᱟᱦᱟᱛ ᱦᱟᱛᱭᱟ ᱦᱮ᱾ ᱪᱮᱫ ᱞᱮᱠᱟ ᱞᱟᱦᱟᱭ ᱦᱮᱡ ᱵᱟᱲᱟᱜ ᱠᱟᱱ ᱛᱟᱦᱮᱱᱟ, ᱚᱱᱠᱟᱭ ᱵᱩᱡᱷᱟᱹᱣ ᱮᱫᱟ ᱥᱮ ᱪᱮᱫ ᱞᱮᱠᱟ? ᱛᱚ ᱫᱟᱫᱟ, ᱢᱟᱲᱟᱝ ᱨᱮ ᱤᱧᱟᱹᱜ ᱱᱤᱭᱩᱡᱽ ᱪᱮᱱᱮᱞ ᱥᱮᱫ ᱠᱷᱚᱱ ᱟᱢ ᱢᱟᱱᱚᱛ ᱥᱮᱞᱮᱫ ᱤᱧ ᱟᱛᱟᱝ ᱫᱟᱨᱟᱢ ᱢᱮ, ᱡᱚᱦᱟᱨ᱾ ᱡᱚᱦᱟᱨ, ᱡᱚᱦᱟᱨ᱾ ᱱᱚᱣᱟ ᱪᱮᱱᱮᱞ ᱠᱮ ᱢᱟᱫᱽᱫᱷᱚᱢ ᱛᱮ ᱛᱤᱱᱟᱹᱜ ᱫᱚᱨᱥᱚᱠ ᱢᱮᱱᱟᱜ ᱠᱚ, ᱛᱤᱱᱟᱹᱜ ᱠᱚ ᱧᱮᱧᱮᱞ ᱠᱚ ᱢᱮᱱᱟᱜ ᱠᱚ, ᱡᱚᱛᱚ ᱠᱚ ᱤᱧ ᱥᱮᱫ ᱠᱷᱚᱱ ᱥᱟᱹᱜᱩᱱ ᱡᱚᱦᱟᱨ ᱤᱧ ᱪᱟᱞ ᱟᱠᱚ ᱠᱟᱱᱟ᱾ ᱟᱪᱪᱷᱟ ᱫᱟᱫᱟ, ᱛᱮᱦᱮᱧᱟᱜ ᱠᱩᱠᱞᱤᱧ ᱫᱚᱦᱚᱭᱟ ᱡᱮ ᱚᱠᱟ ᱱᱚᱜᱼᱚᱭ ᱱᱤᱛᱚᱜ ᱚᱠᱚᱭ ᱥᱩᱨᱭᱚ ᱱᱟᱨᱟᱭᱚᱱ ᱫᱟᱫᱟ ᱟᱵᱚ ᱠᱷᱚᱱᱮ ᱵᱚᱸᱜᱟ ᱛᱟᱞᱟᱭᱮᱱᱟ, ᱡᱮ ᱱᱚᱣᱟ ᱨᱮ ᱟᱢ ᱪᱮᱫ ᱞᱮᱠᱟᱢ ᱟᱴᱠᱟᱨ ᱮᱫᱟ? ᱧᱮᱞ ᱢᱮ, ᱱᱩᱭ ᱥᱩᱨᱭᱟ ᱫᱟᱫᱟ ᱥᱟᱶᱛᱮ ᱟᱞᱮᱭᱟᱜ ᱟᱹᱰᱤ ᱟᱭᱢᱟ ᱫᱤᱱ ᱠᱷᱚᱱ ᱥᱚᱢᱵᱚᱱᱫᱷ ᱛᱟᱦᱮᱸ ᱠᱟᱱᱟ, ᱦᱤᱡᱩᱜ ᱪᱟᱞᱟᱜ ᱠᱟᱱ ᱛᱟᱦᱮᱸ ᱞᱮ, ᱥᱮ ᱱᱩᱭ ᱦᱚᱸ ᱡᱟᱦᱟᱸ ᱛᱤᱨᱮᱜᱮ ᱤᱧ ᱠᱷᱚᱡᱮ ᱠᱟᱱ ᱛᱟᱦᱮᱸᱜᱼᱟ᱾ ᱤᱧᱟᱹᱜ ᱪᱷᱮᱛᱨᱚ ᱨᱮ ᱚᱱᱟ ᱠᱚᱨᱮ ᱯᱷᱩᱴᱵᱚᱞ ᱴᱩᱨᱱᱟᱢᱮᱱᱴ ᱠᱚ ᱦᱩᱭᱩᱜ ᱠᱟᱱ ᱛᱟᱦᱮᱸᱜᱼᱟ, ᱩᱱᱨᱮᱧ ᱠᱷᱚᱡᱮ ᱠᱟᱱ ᱛᱟᱦᱮᱸᱜᱼᱟ᱾ ᱟᱨ ᱚᱱᱟ ᱴᱩᱨᱱᱟᱢᱮᱱᱴ ᱨᱮ ᱚᱱᱟ ᱠᱚᱨᱮᱱ ᱦᱚᱲ ᱠᱚ ᱟᱭᱢᱟ ᱞᱮᱠᱟᱱ ᱥᱤᱠᱷᱟᱹᱣᱱᱟ ᱠᱟᱛᱷᱟᱭ ᱞᱟᱹᱭ ᱟᱠᱚ ᱠᱟᱱ ᱛᱟᱦᱮᱸᱜᱼᱟ᱾ ᱟᱨ ᱩᱱᱤᱭᱟᱜ ᱠᱟᱛᱷᱟ ᱟᱸᱡᱚᱢ ᱛᱮ ᱢᱤᱫᱴᱮᱱ ᱦᱚᱲ ᱦᱚᱸ ᱫᱩᱲᱩᱵ ᱠᱷᱚᱡ ᱵᱟᱠᱚ ᱵᱮᱨᱮᱫᱚᱜ ᱠᱟᱱ ᱛᱟᱦᱮᱸᱫ᱾ ᱚᱱᱠᱟᱱ ᱦᱚᱲᱮ ᱛᱟᱦᱮᱸ ᱠᱟᱱᱟ, ᱥᱮᱨᱮᱧ ᱠᱟᱛᱮ, ᱞᱟᱹᱭ ᱠᱟᱛᱮ, ᱡᱚᱛᱚ ᱞᱮᱠᱟᱛᱮ ᱵᱩᱡᱷᱟᱹᱣ ᱠᱚ ᱠᱟᱱ ᱛᱟᱦᱮᱸᱫ᱾ ᱟᱨ ᱛᱤᱦᱤᱧ ᱱᱚᱰᱮ ᱦᱮᱡ ᱠᱟᱛᱮ ᱵᱚᱞᱮ ᱤᱧ ᱦᱚᱸ ᱟᱹᱰᱤ ᱢᱚᱱᱮᱨᱮ ᱫᱩᱠ ᱤᱧ ᱟᱹᱭᱠᱟᱹᱣ ᱠᱮᱫᱟ᱾ ᱚᱠᱟ ᱦᱤᱞᱳᱜ ᱱᱩᱭ ᱛᱮ ᱵᱚᱸᱜᱟ ᱛᱟᱞᱟᱭᱮᱱ ᱛᱟᱵᱚᱱ, ᱩᱱ ᱦᱤᱞᱳᱜ ᱤᱧ ᱦᱚᱸ ᱵᱟᱹᱧ ᱛᱟᱦᱮᱸ ᱠᱟᱱᱟ᱾ ᱫᱮᱣᱜᱷᱚᱨ ᱮᱢᱥ ᱨᱮ ᱜᱤᱫᱽᱨᱟᱹᱧ ᱤᱫᱤ ᱟᱠᱟᱫᱮ ᱛᱟᱦᱮᱸᱫ ᱨᱟᱱ ᱦᱚᱪᱚ ᱞᱟᱹᱜᱤᱫ, ᱛᱚ ᱚᱸᱰᱮ ᱜᱮᱠᱚ ᱞᱟᱹᱭ ᱟᱹᱫᱤᱧᱟ᱾ ᱛᱚ ᱚᱸᱰᱮ ᱜᱮ ᱡᱮᱭᱥᱮ ᱠᱚ ᱞᱟᱹᱭ ᱟᱹᱫᱤᱧ ᱠᱷᱟᱡ ᱮᱱᱛᱮ ᱞᱟᱹᱭ ᱥᱟᱶᱛᱮ ᱢᱮᱫ ᱫᱟᱜ ᱫᱚ ᱦᱤᱰᱤᱨ ᱦᱤᱰᱤᱨ ᱡᱚᱨᱚᱭᱮᱱ ᱛᱤᱧᱟᱹ᱾ ᱪᱮᱫᱟᱜ ᱡᱮ ᱮᱱᱛᱮ ᱟᱹᱰᱤ ᱜᱟᱛᱮ ᱞᱤᱧ ᱛᱟᱦᱮᱸ ᱠᱟᱱᱟ, ᱡᱟᱦᱟᱸ ᱛᱤᱨᱮᱜᱮ ᱯᱷᱳᱱ ᱛᱮᱞᱤᱧ ᱜᱟᱞᱢᱟᱨᱟᱣ ᱵᱟᱲᱟᱜ ᱠᱟᱱ ᱛᱟᱦᱮᱸᱜᱼᱟ, ᱥᱮ ᱦᱤᱡᱩᱜ ᱪᱟᱞᱟᱜ ᱨᱮ ᱟᱹᱰᱤ ᱢᱚᱡᱽ ᱛᱟᱦᱮᱸ ᱠᱟᱱᱟ ᱥᱚᱢᱵᱚᱱᱫᱷ᱾ ᱟᱪᱪᱷᱟ ᱫᱟ, ᱟᱨᱦᱚᱸ ᱥᱟᱣᱟᱞᱤᱧ ᱫᱚᱦᱚᱭᱟ, ᱱᱤᱛᱚᱜ ᱡᱟᱦᱟᱸ ᱛᱚᱠᱮᱢ ᱧᱮᱞ ᱞᱮᱠᱷᱟᱱ ᱱᱤᱛᱚᱜ ᱱᱩᱭ ᱚᱠᱚᱭ ᱥᱩᱨᱭᱚ ᱱᱟᱨᱟᱭᱚᱱ ᱫᱟ ᱚᱠᱚᱭ ᱦᱩᱭᱩᱜ ᱠᱟᱱ, ᱛᱚ ᱱᱩᱭ ᱠᱚ ᱟᱨᱮᱥᱴ ᱠᱮᱫᱮᱭᱟ, ᱤᱥᱠᱮ ᱵᱟᱫ ᱮᱱᱠᱟᱣᱩᱱᱴᱟᱨ ᱦᱩᱭᱮᱱ ᱛᱟᱭᱟ ᱟᱨ ᱯᱷᱤᱨ ᱠᱚ ᱜᱳᱞᱤ ᱠᱚ ᱢᱟᱨᱟᱣ ᱠᱮᱫᱮᱭᱟ, ᱮᱱᱠᱟᱣᱩᱱᱴᱟᱨ ᱢᱚᱛᱞᱚᱵ ᱢᱮ ᱜᱳᱞᱤ ᱠᱮᱫᱮᱭᱟ ᱠᱚ᱾ ᱛᱚ ᱟᱹᱠᱷᱤᱨ ᱱᱩᱭᱟᱜ ᱣᱟᱡᱟᱦ ᱛᱮ ᱪᱮᱫ ᱛᱟᱦᱮᱸ ᱠᱟᱱᱟ ᱱᱚᱣᱟ ᱨᱮ ᱜᱳᱞᱤ ᱨᱮ? ᱫᱮᱠᱷᱤᱭᱮ, ᱱᱚᱣᱟ ᱡᱮᱭᱥᱮ ᱱᱤᱭᱩᱡᱽ ᱪᱮᱱᱮᱞ ᱠᱮ ᱢᱟᱫᱷᱭᱚᱢ ᱛᱮ ᱵᱟᱲᱟᱭᱚᱜ ᱠᱟᱱᱟ ᱥᱮ ᱱᱚᱰᱮᱱ ᱠᱚ ᱟᱠᱚᱨᱮᱱ ᱚᱠᱟ ᱥᱴᱮᱴᱢᱮᱱᱴ ᱠᱚ ᱮᱢ ᱠᱟᱜ, ᱚᱱᱟ ᱟᱫᱷᱟᱨ ᱛᱮ ᱵᱟᱲᱟᱭᱚᱜ ᱠᱟᱱᱟ ᱱᱩᱭ ᱫᱚ ᱢᱳᱦᱚᱱᱯᱩᱨ ᱛᱷᱟᱱᱟ ᱪᱷᱮᱛᱨᱚ ᱨᱮᱠᱚ ᱥᱟᱵ ᱞᱮᱫᱮᱭᱟ ᱟᱨ ᱚᱸᱰᱮ ᱠᱷᱚᱡ ᱢᱟᱱᱮ ᱥᱟᱵ ᱠᱟᱛᱮ ᱠᱚ ᱤᱫᱤ ᱠᱮᱫᱮᱭᱟ ᱢᱳᱦᱚᱱᱯᱩᱨ ᱛᱷᱟᱱᱟ ᱛᱮ, ᱚᱸᱰᱮ ᱠᱷᱚᱡ ᱫᱮᱣᱜᱷᱚᱨ ᱠᱚ ᱤᱫᱤ ᱠᱮᱫᱮᱭᱟ᱾ ᱡᱟᱵ ᱠᱚ ᱢᱟᱱᱞᱤᱭᱟ ᱠᱚ ᱤᱫᱤ ᱠᱮᱫᱮ ᱠᱷᱟᱡ ᱫᱚ ᱟᱨ ᱱᱩᱭ ᱠᱚ ᱧᱩᱛᱩᱢ ᱫᱮ ᱠᱟᱱᱟ ᱠᱩᱠᱷᱭᱟᱛ ᱟᱯᱨᱟᱫᱷᱤ᱾ ᱛᱚ ᱵᱩᱡᱷᱟᱹᱣ ᱠᱟᱜ ᱢᱮ ᱵᱚᱞᱮ ᱟᱹᱰᱤ ᱞᱟᱹᱴᱩ ᱟᱯᱨᱟᱫᱷᱤ ᱠᱟᱱᱟ᱾ ᱩᱱᱟᱹᱜ ᱞᱟᱹᱴᱩ ᱟᱯᱨᱟᱫᱷᱤ ᱠᱟᱱ ᱠᱷᱟᱡ ᱡᱟᱹᱨᱩᱲ ᱱᱩᱭ ᱥᱟᱵᱮ ᱞᱟᱹᱜᱤᱫ 100-150 ᱯᱩᱞᱤᱥ ᱠᱚ ᱛᱟᱦᱮᱸ ᱠᱟᱱᱟ᱾ ᱟᱨ ᱩᱱᱟᱹᱜ ᱰᱷᱮᱨ ᱯᱩᱞᱤᱥ ᱛᱟᱞᱟᱛᱮ ᱩᱱᱤ ᱠᱚ ᱤᱫᱤ ᱠᱮᱫᱮᱭᱟ ᱟᱨ ᱤᱫᱤ ᱠᱟᱛᱮ ᱚᱸᱰᱮ ᱠᱷᱚᱱ ᱱᱚᱸᱰᱮ ᱠᱚ ᱟᱹᱜᱩᱭᱮᱫᱮ ᱠᱟᱱᱟ, ᱜᱚᱰᱰᱟ ᱠᱚ ᱟᱹᱜᱩ ᱠᱮᱫᱮᱭᱟ ᱥᱮ ᱱᱚᱸᱰᱮ ᱰᱟᱠᱮᱛᱟ ᱥᱮ ᱚᱠᱟ ᱥᱮᱫ ᱚᱱᱟ ᱵᱩᱨᱩ ᱥᱮᱫ ᱠᱚ ᱤᱫᱤ ᱠᱮᱫᱮᱭᱟ᱾ ᱩᱱᱟᱹᱜ ᱰᱷᱮᱨ ᱯᱩᱞᱤᱥ ᱛᱟᱦᱮᱸ ᱠᱟᱛᱮ ᱠᱚ ᱤᱫᱤᱭᱮᱫᱮ ᱠᱟᱱᱟ ᱦᱟᱛᱤᱭᱟᱨ ᱥᱮᱸᱫᱽᱨᱟᱭ ᱞᱟᱹᱜᱤᱫ᱾ ᱟᱫᱚ ᱪᱮᱫ ᱩᱱᱠᱩ ᱯᱩᱞᱤᱥ ᱩᱱᱟᱹᱜ ᱰᱷᱮᱨ ᱠᱚ ᱛᱟᱦᱮᱸ ᱠᱟᱱᱟ, ᱩᱱᱟᱹᱜ ᱯᱩᱞᱤᱥ, 150 ᱯᱩᱞᱤᱥ ᱠᱷᱚᱱ ᱱᱩᱭ ᱦᱚᱸ ᱡᱟᱹᱥᱛᱤ ᱫᱟᱲᱮᱭᱟᱱᱮ ᱛᱟᱦᱮᱸ ᱠᱟᱱᱟ᱾ ᱩᱱᱠᱩ ᱦᱟᱛᱤᱭᱟᱨᱮ ᱨᱮᱡ ᱠᱮᱫ ᱠᱚᱣᱟ᱾ ᱟᱨ ᱦᱟᱛᱤᱭᱟᱨ ᱡᱩᱫᱤ ᱠᱚ ᱨᱮᱡ ᱠᱮᱫ ᱠᱚᱣᱟ ᱟᱨᱮ ᱫᱟᱹᱲᱮᱫ ᱠᱟᱱ ᱛᱟᱦᱮᱸᱫ ᱠᱷᱟᱡ, ᱡᱩᱫᱤ ᱠᱚ ᱴᱷᱩᱠ ᱤᱫᱤ ᱠᱷᱟᱡ ᱫᱚ ᱛᱟᱭᱚᱢ ᱥᱮᱫ ᱠᱷᱚᱡ ᱫᱮᱭᱟ ᱥᱮᱫ ᱨᱮ ᱡᱚᱥᱚᱜ ᱡᱟᱹᱨᱩᱲ ᱠᱟᱱᱟ᱾ ᱞᱮᱠᱤᱱ ᱩᱱᱤᱭᱟᱜ ᱜᱳᱞᱤ ᱨᱮᱭᱟᱜ ᱠᱚ ᱯᱩᱞᱤᱥ ᱜᱮᱠᱚ ᱢᱮᱱ ᱠᱮᱫᱟ, "ᱱᱟᱦᱤ, ᱩᱥᱠᱟ ᱥᱤᱱᱟ ᱯᱮ ᱜᱳᱞᱤ ᱞᱟᱜᱟ ᱦᱟᱭ᱾" ᱛᱚ ᱥᱤᱱᱟ ᱢᱮ ᱠᱮᱥᱮ ᱞᱟᱜᱮᱜᱟ ᱡᱤ? ᱴᱷᱤᱠ ᱜᱮᱭᱟ, ᱡᱩᱫᱤ ᱩᱱᱤ ᱠᱚ ᱴᱷᱩᱠ ᱤᱫᱤ ᱠᱷᱟᱡ ᱫᱚ ᱫᱮᱭᱟ ᱥᱮᱫ ᱨᱮ ᱞᱟᱜᱟᱜ ᱡᱟᱹᱨᱩᱲ ᱛᱟᱦᱮᱸ ᱠᱟᱱᱟ, ᱥᱟᱢᱱᱮ ᱨᱮ ᱪᱮᱫᱟᱜ ᱞᱟᱜᱟᱣ ᱮᱱᱟ? ᱟᱪᱪᱷᱟ, ᱟᱨ ᱤᱥᱠᱮ ᱵᱟᱫ ᱠᱚ ᱢᱮᱱᱮᱫ ᱠᱟᱱᱟ ᱵᱚᱞᱮ ᱚᱸᱰᱮ ᱩᱥ ᱯᱟᱦᱟᱲ ᱯᱟᱨ ᱯᱟᱦᱞᱮ ᱥᱮ ᱩᱥᱠᱟ ᱟᱫᱢᱤ ᱜᱷᱟᱛ ᱞᱟᱜᱟᱭᱟ ᱦᱩᱣᱟ ᱛᱷᱟ᱾ ᱛᱚ ᱜᱷᱟᱛ ᱠᱮᱥᱮ ᱞᱟᱜᱟ ᱫᱮᱜᱟ ᱡᱤ? ᱡᱟᱵᱠᱤ ᱩᱱᱤ ᱫᱚ ᱯᱩᱞᱤᱥ ᱠᱚ ᱥᱟᱵ ᱠᱟᱫᱮᱭᱟ 4 ᱵᱟᱡᱮ ᱨᱮ, ᱛᱚ 4 ᱵᱟᱡᱮ ᱫᱤᱱ ᱠᱷᱚᱱ ᱩᱱᱤ ᱴᱷᱮᱡ ᱵᱟᱝ ᱫᱚ ᱢᱳᱵᱟᱭᱤᱞ ᱛᱟᱦᱮᱸ ᱠᱟᱱᱟ, ᱵᱟᱝ ᱫᱚ ᱦᱟᱛᱤᱭᱟᱨ ᱥᱟᱢᱟᱱ ᱛᱟᱦᱮᱸ ᱠᱟᱱᱟ, ᱵᱟᱝ ᱫᱚ ᱪᱮᱫ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ ᱩᱱᱤ ᱴᱷᱮᱡ᱾ ᱛᱚ ᱟᱡ ᱨᱮᱱ ᱦᱚᱲ ᱪᱤᱠᱟᱛᱮ ᱠᱷᱚᱵᱚᱨᱟᱜ ᱠᱚᱣᱟ ᱯᱷᱟᱞᱱᱟ ᱵᱩᱨᱩ ᱴᱷᱮᱡ ᱠᱚ ᱯᱩᱞᱤᱥ ᱠᱚ ᱤᱫᱤᱭᱮᱫᱤᱧ ᱠᱟᱱᱟ, ᱛᱟᱦᱮᱱ ᱯᱮ ᱚᱸᱰᱮ? ᱠᱚᱥᱪᱮᱱ ᱢᱟᱨᱠ ᱠᱟᱱᱟ, ᱥᱮ ᱵᱟᱝ? ᱛᱚ ᱱᱚᱣᱟ ᱫᱚ ᱱᱩᱭᱟᱜ ᱚᱠᱟ ᱠᱚ ᱢᱮᱱᱮᱫ ᱠᱟᱱᱟ ᱮᱱᱠᱟᱣᱩᱱᱴᱟᱨ, ᱮᱱᱠᱟᱣᱩᱱᱴᱟᱨ ᱱᱟᱦᱤ ᱦᱟᱭ, ᱭᱮ ᱦᱟᱛᱭᱟ ᱦᱟᱭ᱾ ᱱᱚᱣᱟ ᱫᱚ ᱥᱟᱡᱤᱥ ᱠᱮ ᱛᱟᱦᱟᱛ ᱥᱤᱫᱷᱟᱹ ᱜᱚᱡ ᱟᱠᱟᱫᱮᱭᱟ ᱠᱚ᱾ ᱥᱮ ᱱᱚᱰᱮᱱ ᱟᱡ ᱨᱮᱱ ᱚᱲᱟᱜ ᱦᱚᱲᱮ ᱢᱮᱱᱮᱫ ᱠᱟᱱ ᱞᱮᱠᱟ, ᱵᱚᱞᱮ ᱱᱩᱭ ᱫᱚ ᱯᱟᱞᱮ ᱠᱚ ᱠᱮᱨᱮᱱᱴ ᱟᱠᱟᱫᱮᱭᱟ ᱠᱚ, ᱫᱟᱞ ᱟᱠᱟᱫᱮᱭᱟ ᱠᱚ, ᱫᱟᱞ ᱠᱟᱛᱮ ᱠᱚ ᱜᱚᱡ ᱟᱠᱟᱫᱮᱭᱟ᱾ ᱱᱚᱣᱟ ᱜᱮ ᱥᱟᱹᱨᱤᱱᱟᱜ ᱠᱟᱛᱷᱟ ᱫᱚ ᱦᱩᱭᱩᱜᱼᱟ᱾ ᱟᱫᱚ ᱱᱚᱣᱟ ᱞᱟᱹᱜᱤᱫ ᱫᱚ ᱤᱧ ᱢᱮᱱᱮᱫ ᱠᱟᱱᱟ, ᱥᱤᱵᱤᱟᱭ ᱡᱟᱸᱪ ᱦᱳᱱᱟ ᱪᱟᱦᱤᱭᱮ᱾ ᱡᱟᱵ ᱛᱟᱠ ᱥᱤᱵᱤᱟᱭ ᱡᱟᱸᱪ ᱱᱟᱦᱤ ᱦᱳᱜᱟ, ᱛᱟᱵ ᱛᱟᱠ ᱫᱚ ᱱᱚᱣᱟ ᱨᱮᱭᱟᱜ ᱫᱚ ᱵᱟᱵᱚᱱ ᱵᱟᱲᱟᱭ ᱫᱟᱲᱮᱭᱟᱜᱼᱟ᱾ ᱥᱤᱵᱤᱟᱭ ᱡᱟᱸᱪ ᱦᱩᱭ ᱞᱮᱱᱠᱷᱟᱱ ᱫᱩᱫᱷ ᱠᱟ ᱫᱩᱫᱷ, ᱯᱟᱱᱤ ᱠᱟ ᱯᱟᱱᱤ ᱦᱩᱭᱩᱜᱼᱟ᱾ ᱟᱪᱪᱷᱟ, ᱫᱟ ᱢᱤᱫᱴᱟᱝ ᱠᱩᱞᱤ ᱢᱩᱪᱟᱹᱫ ᱨᱤᱧ ᱫᱚᱦᱚᱭᱟ ᱱᱤᱛᱚᱜ᱾ ᱛᱚ ᱩᱱᱤ ᱠᱚ ᱢᱮᱱᱫᱟ ᱴᱷᱩ ᱜᱚᱡ ᱠᱮᱫᱮᱭᱟ ᱠᱚ, ᱚᱸᱰᱮ ᱠᱟᱛᱷᱟ ᱨᱟᱠᱟᱵᱚᱜ ᱠᱟᱱᱟ, ᱟᱨ ᱚᱱᱟ ᱜᱟᱨᱡᱮᱱ ᱠᱚ ᱪᱟᱞᱟᱣ ᱮᱱᱟ, ᱚᱸᱰᱮ ᱠᱚ ᱢᱚᱛᱞᱚᱵ ᱠᱚ ᱡᱟᱸᱪ ᱯᱟᱲᱛᱟᱞ ᱠᱮᱫᱟ ᱜᱟᱨᱡᱮᱱ ᱚᱸᱰᱮ ᱥᱮᱱ ᱠᱟᱛᱮ, ᱛᱚ ᱚᱸᱰᱮ ᱠᱳᱭ ᱢᱟᱭᱟᱝ ᱨᱮᱭᱟᱜ ᱱᱟᱢᱩ ᱱᱤᱥᱟᱱᱟ ᱜᱮ ᱵᱟᱝ ᱨᱟᱠᱟᱵ ᱮᱱᱟ᱾ ᱱᱚᱣᱟ ᱡᱤᱱᱤᱥ ᱜᱮᱪᱚ ᱠᱩᱠᱞᱤ ᱨᱮᱭᱟᱜ ᱢᱟ ᱠᱟᱱᱟ, ᱚᱸᱰᱮ ᱢᱟᱭᱟᱝ ᱦᱚᱸ ᱵᱟᱝ ᱛᱟᱦᱮᱸ ᱠᱟᱱᱟ᱾ ᱟᱨ ᱛᱤᱨᱮ ᱚᱸᱰᱮ ᱠᱚ ᱵᱟᱲᱟᱭ ᱠᱮᱫᱟ, ᱵᱟᱲᱟᱭ ᱠᱟᱛᱮ ᱟᱡᱨᱮᱱ ᱚᱲᱟᱜ ᱦᱚᱲᱮ ᱪᱟᱞᱟᱣ ᱞᱮᱱᱟ, ᱟᱡ ᱜᱚᱜᱚᱭ ᱪᱟᱞᱟᱣ ᱞᱮᱱᱟ, ᱩᱱᱠᱩ ᱚᱸᱰᱮ ᱵᱟᱠᱚ ᱧᱮᱞ ᱦᱚᱪᱚᱣᱟᱜ ᱠᱚᱣᱟ᱾ ᱪᱮᱫᱟᱜ ᱡᱮ ᱩᱱᱠᱩ ᱠᱚ ᱵᱟᱲᱟᱭ ᱠᱟᱱ ᱛᱟᱦᱮᱸ, ᱚᱸᱰᱮ ᱠᱚ ᱧᱮᱞ ᱞᱮᱠᱷᱟᱡ ᱠᱚ ᱵᱟᱲᱟᱭᱟ᱾ ᱡᱩᱫᱤ ᱠᱚ ᱴᱷᱩ ᱞᱮᱠᱷᱟᱡ ᱫᱚ ᱚᱸᱰᱮ ᱫᱚ ᱢᱟᱭᱟᱝ ᱠᱚᱜ ᱛᱟᱭᱟ, ᱞᱮᱠᱤᱱ ᱡᱟᱸᱜᱟ ᱠᱚᱨᱮ ᱟᱨ ᱡᱟᱭᱜᱟ ᱨᱮ ᱡᱟᱞᱟ ᱦᱩᱣᱟ ᱱᱤᱥᱟᱱ ᱫᱚ ᱚᱠᱟ ᱠᱷᱚᱡ ᱦᱮᱡ ᱮᱱᱟ? ᱛᱚ ᱩᱱ ᱨᱮᱜᱮ ᱠᱚ ᱠᱩᱞᱤ ᱠᱮᱫ ᱠᱚᱣᱟ, ᱥᱮ ᱟᱯᱮ ᱞᱮᱠᱟᱱ ᱢᱤᱰᱤᱭᱟ ᱚᱸᱰᱮ ᱠᱚ ᱧᱮᱞ ᱠᱮᱫᱟ ᱠᱚ ᱟᱨ ᱠᱚ ᱢᱮᱱ ᱠᱮᱫᱟ, "ᱪᱤᱠᱟᱹᱛᱮ ᱱᱚᱣᱟ ᱫᱚ ᱡᱮᱨᱮᱫ ᱪᱤᱱᱦᱟᱹ ᱫᱚ ᱚᱠᱟ ᱠᱷᱚᱡ ᱦᱮᱡ ᱮᱱᱟ?" ᱟᱫᱚ ᱚᱱᱟ ᱛᱮᱜᱮ ᱚᱸᱰᱮ ᱫᱚ ᱵᱟᱠᱚ ᱧᱮᱞ ᱦᱚᱪᱚᱣᱟᱜ ᱠᱚᱣᱟ, ᱵᱟᱠᱷᱟᱡ ᱚᱸᱰᱮ ᱜᱮ ᱦᱟᱝᱜᱟᱢᱟ ᱢᱟ ᱡᱟᱱᱟᱢᱚᱜᱼᱟ ᱛᱚ᱾ ᱛᱚ ᱚᱱᱟ ᱛᱮᱜᱮ ᱵᱟᱠᱚ ᱧᱮᱞ ᱦᱚᱪᱚᱣᱟᱜ ᱠᱚᱣᱟ᱾ ᱟᱨ ᱵᱟᱫᱽ ᱨᱮᱫᱚ ᱮᱱᱛᱮ ᱵᱟᱲᱟᱭᱮᱱ ᱜᱮᱭᱟ ᱠᱚ, ᱧᱮᱞ ᱠᱮᱫᱮᱭᱟᱵᱚᱱ ᱡᱚᱛᱚ ᱦᱚᱲ ᱛᱮ, ᱵᱚᱞᱮ ᱩᱱᱤᱭᱟᱜ ᱡᱟᱸᱜᱟ ᱟᱨ ᱤᱭᱟᱹ ᱠᱚᱨᱮ ᱜᱚᱴᱟ ᱡᱮᱨᱮᱫ ᱨᱮᱭᱟᱜ ᱪᱤᱱᱦᱟᱹ ᱫᱚ, ᱴᱷᱩᱭᱮ ᱠᱟᱱ ᱠᱷᱟᱡ ᱫᱚ ᱡᱮᱨᱮᱫᱚᱜᱼᱟ ᱪᱤᱠᱟᱹᱛᱮ? ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱟᱨ ᱢᱤᱫᱴᱟᱝ ᱥᱟᱣᱟᱞ ᱛᱟᱦᱮᱱᱟ ᱫᱟ, ᱱᱤᱛᱚᱜ ᱟᱹᱰᱤ, ᱢᱚᱛᱞᱚᱵ, ᱥᱳᱥᱟᱞ ᱢᱤᱰᱤᱭᱟ ᱨᱮ ᱟᱹᱰᱤ ᱜᱟᱱ ᱪᱟᱨᱪᱟᱜ ᱠᱟᱱᱟ ᱡᱮ ᱯᱚᱝᱠᱚᱡᱽ ᱢᱤᱥᱨᱟ, ᱯᱚᱝᱠᱚᱡᱽ ᱢᱤᱥᱨᱟ ᱚᱠᱚᱭ ᱠᱟᱱᱟ? ᱟᱨ ᱱᱚᱣᱟ ᱤᱭᱟᱹ ᱨᱮ ᱠᱟᱡᱟᱠ ᱨᱟᱠᱟᱵᱚᱜ ᱠᱟᱱᱟ᱾ ᱱᱚᱜᱼᱚ ᱱᱚᱣᱟ ᱠᱤᱪᱷᱩ ᱦᱩᱫᱤᱥ ᱨᱮᱭᱟᱜ ᱠᱟᱛᱷᱟ ᱠᱟᱱᱟ᱾ ᱟᱵᱚ ᱵᱚᱱ ᱢᱮᱱᱮᱫ ᱠᱟᱱᱟ ᱟᱵᱚᱣᱟᱜ ᱥᱚᱨᱠᱟᱨ, ᱟᱵᱚᱣᱟᱜ ᱨᱟᱡᱽ, ᱞᱮᱠᱤᱱ ᱟᱵᱚᱣᱟᱜ ᱥᱚᱨᱠᱟᱨ, ᱟᱵᱚᱣᱟᱜ ᱨᱟᱡᱽ ᱢᱟ ᱵᱟᱝ ᱦᱩᱭᱩᱜ ᱠᱟᱱᱟ, ᱵᱟᱵᱩᱣᱟᱜ ᱠᱟ ᱨᱟᱡᱽ, ᱭᱟᱱᱤ ᱫᱤᱠᱩ ᱠᱟ ᱨᱟᱡᱽ᱾ ᱟᱨ ᱱᱩᱭ ᱫᱚᱵᱚᱱ ᱧᱮᱞᱮ ᱠᱟᱱ, ᱟᱵᱚᱨᱮᱱ ᱥᱚᱨᱠᱟᱨ ᱦᱮᱢᱚᱱᱛ ᱥᱚᱨᱮᱱᱮ ᱫᱩᱲᱩᱵ ᱠᱟᱱ, ᱱᱩᱭ ᱫᱚ ᱛᱤᱱᱟᱹᱜ ᱡᱟᱭᱜᱟ ᱨᱮ ᱟᱵᱚ ᱠᱚ ᱠᱚᱪᱞᱚᱱ ᱠᱮᱫ ᱵᱚᱱᱟ᱾ ᱟᱯᱮ ᱱᱚᱣᱟ ᱯᱟᱹᱠᱩᱲ KKM college ᱨᱮ ᱤᱱᱟᱹᱜ ᱠᱚᱲᱟ ᱠᱚ ᱫᱟᱞ ᱢᱟᱭᱟᱝ ᱠᱮᱫ ᱠᱚᱣᱟ ᱠᱚ, ᱞᱮᱠᱤᱱ ᱢᱤᱫ ᱥᱚᱵᱫ ᱦᱚᱸ ᱵᱟᱭ ᱨᱚᱲ ᱞᱮᱫᱟ᱾ ᱟᱯᱠᱟ ᱛᱤᱨᱠᱤ, ᱥᱟᱦᱮᱵᱽᱜᱚᱸᱡᱽ ᱣᱟᱞᱟ, ᱛᱤᱨᱠᱤ ᱣᱟᱞᱟ ᱠᱟᱱᱰ ᱦᱩᱭᱱᱟ, ᱟᱞᱮ ᱥᱮᱫ ᱨᱮᱦᱚᱸ ᱵᱚᱦᱩᱛ ᱟᱭᱥᱟ ᱠᱟᱱᱰ ᱦᱩᱭᱩᱜ ᱠᱟᱱᱟ ᱟᱹᱫᱤᱵᱟᱹᱥᱤ ᱤᱭᱟᱹ ᱨᱮ, ᱞᱮᱠᱤᱱ ᱠᱟᱹᱦᱤ ᱪᱮᱫ ᱦᱚᱸ ᱵᱟᱭ ᱨᱚᱲ ᱮᱫᱟ, ᱮᱠᱫᱚᱢ ᱜᱩᱲᱩᱢᱮ ᱛᱷᱤᱨ ᱠᱚᱜ ᱠᱟᱱᱟ᱾ ᱟᱨ ᱱᱚᱣᱟ ᱨᱮ ᱮᱠᱮᱱ ᱟᱡ ᱨᱮᱱ ᱟᱢᱪᱟ ᱪᱟᱢᱪᱟ ᱢᱮᱱᱟᱜ ᱠᱚᱣᱟ, ᱯᱚᱝᱠᱚᱡᱽ ᱢᱤᱥᱨᱟ ᱞᱮᱠᱟᱱ ᱦᱚᱲ, ᱩᱱᱠᱩ ᱜᱮᱠᱚ ᱨᱚᱲᱮᱫ ᱠᱟᱱᱟ, ᱢᱮᱱ ᱫᱟᱠᱚ, "ᱟᱞᱮ ᱡᱚᱛᱚ ᱞᱮ ᱵᱟᱲᱟᱭᱟ ᱱᱚᱣᱟ ᱨᱮᱭᱟᱜ ᱫᱚ᱾" ᱦᱮᱸ᱾ ᱟᱪᱪᱷᱟ ᱫᱟᱫᱟ, ᱢᱤᱫᱴᱮᱱ ᱱᱩᱭ ᱯᱚᱝᱠᱚᱡᱽ ᱢᱤᱥᱨᱟ ᱫᱚᱭ ᱚᱠᱚᱭ ᱠᱟᱱᱟ? ᱧᱮᱞ ᱢᱮ, ᱱᱤᱛᱚᱜ ᱡᱮᱭᱥᱮ ᱵᱟᱲᱟᱭᱚᱜ ᱠᱟᱱᱟ, ᱵᱚᱞᱮ ᱩᱱᱤ ᱫᱚ ᱚᱠᱚᱭ ᱟᱵᱚᱨᱮᱱ ᱢᱩᱠᱷᱭᱚᱢᱚᱱᱛᱨᱤ ᱠᱟᱱᱟᱭ ᱦᱮᱢᱚᱱᱛ ᱥᱚᱨᱮᱱ, ᱩᱱᱤ ᱨᱮᱱ ᱱᱤᱡᱤ PA ᱠᱟᱱ ᱛᱟᱭᱟ᱾ ᱟᱨ ᱛᱤᱱᱟᱹᱜ ᱫᱷᱟᱹᱵᱤᱡ ᱥᱟᱹᱨᱤᱱᱟᱜ ᱠᱟᱱᱟ ᱮᱱᱛᱮᱫ, ᱱᱚᱣᱟ ᱫᱚ ᱟᱵᱚ ᱵᱟᱵᱚᱱ ᱵᱟᱲᱟᱭ ᱫᱟᱲᱮᱭᱟᱜ ᱠᱟᱱᱟ, ᱥᱮ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱞᱮᱠᱤᱱ ᱱᱚᱣᱟ ᱫᱚ ᱤᱭᱩᱴᱤᱭᱩᱵᱽ ᱟᱨ ᱤᱭᱟᱹ ᱠᱚ ᱢᱟᱫᱽᱫᱷᱚᱢ ᱛᱮ ᱤᱧ ᱦᱚᱸᱧ ᱵᱟᱲᱟᱭ ᱠᱟᱱᱟ, ᱟᱡ ᱩᱱᱤ ᱨᱮᱱ ᱱᱤᱡᱤ ᱥᱚᱪᱤᱵᱽ ᱠᱟᱱᱟᱭ, ᱞᱮᱠᱤᱱ ᱱᱤᱡᱤ ᱥᱚᱪᱤᱵᱽ ᱞᱮᱠᱟ ᱫᱚ ᱵᱟᱭ ᱠᱟᱹᱢᱤᱭᱮᱫ ᱠᱟᱱᱟ, ᱩᱱᱤ ᱫᱚ ᱟᱡ ᱜᱮ ᱢᱩᱠᱷᱭᱚᱢᱚᱱᱛᱨᱤ ᱞᱮᱠᱟᱭ ᱠᱟᱹᱢᱤᱭᱮᱫ ᱠᱟᱱᱟ, ᱟᱡ ᱜᱮ ᱚᱨᱰᱟᱨ ᱫᱟ᱾ ᱧᱮᱞᱮᱫ ᱠᱟᱱᱟ ᱵᱚᱱ ᱱᱤᱛ ᱡᱩᱱ ᱢᱟᱹᱦᱱᱟᱹ ᱨᱮ ᱚᱠᱟ ᱫᱚ ᱠᱟᱨᱭᱚᱠᱚᱨᱛᱟ ᱥᱚᱢᱢᱮᱞᱚᱱ ᱛᱟᱦᱮᱸ ᱠᱟᱱᱟ JMM ᱨᱮ, ᱚᱱᱟ ᱨᱮ ᱥᱤᱫᱷᱟᱹ ᱟᱡ ᱜᱮ ᱵᱚᱞᱮ ᱨᱚᱲᱮᱫ ᱠᱟᱱᱟ, "गोड्डा जिला में जितना बदमाश है, वो लोग यहाँ से भाग जाओ, और नहीं तो पुलिस द्वारा इनकाउंटर में मारे जाओगे।" ᱫᱟᱫᱟ, ᱟᱨᱦᱚᱸ ᱢᱤᱫᱴᱮᱡ ᱟᱨᱦᱚᱸ ᱱᱚᱣᱟ ᱠᱟᱛᱷᱟ, ᱡᱟᱵ ᱩᱱᱤ ᱱᱚᱣᱟ ᱮᱱᱠᱟᱣᱩᱱᱴᱟᱨ ᱠᱟᱛᱷᱟᱭ ᱨᱚᱲ ᱮᱫᱟ ᱥᱮ ᱵᱷᱟᱜᱽ ᱡᱟᱣ, ᱛᱚ ᱩᱱᱤ ᱫᱚ ᱚᱠᱚᱭ ᱠᱟᱱᱟᱭ? SI ᱠᱟᱱᱟᱭ, DSP ᱠᱟᱱᱟᱭ, DIG ᱠᱟᱱᱟᱭ, ᱥᱮ ᱡᱟᱦᱟᱱᱟᱜ ᱯᱚᱫᱚᱥᱛᱷ ᱨᱮᱱ ᱡᱟᱦᱟᱸᱭ ᱯᱚᱫᱽ ᱨᱮᱱ ᱦᱚᱲ ᱠᱟᱱᱟᱭ? ᱱᱚᱣᱟ ᱠᱟᱛᱷᱟ ᱫᱚ ᱮᱱᱛᱮ ᱟᱵᱚ ᱫᱚ ᱪᱤᱠᱟ ᱛᱮᱵᱚᱱ ᱢᱮᱱ ᱠᱮᱭᱟ? ᱱᱚᱣᱟ ᱫᱚ ᱟᱵᱚᱨᱮᱱ ᱫᱩᱲᱩᱵ ᱟᱠᱟᱱ ᱜᱟᱹᱫᱤ ᱨᱮ ᱦᱮᱢᱚᱱᱛ ᱥᱚᱨᱮᱱ ᱥᱚᱨᱠᱟᱨ, ᱩᱱᱤ ᱜᱮ ᱞᱟᱹᱭ ᱫᱟᱲᱮᱭᱟᱜᱼᱟ ᱚᱱᱟ ᱛᱤᱱᱟᱹᱜ ᱯᱟᱣᱟᱨ ᱮ ᱮᱢ ᱠᱟᱫᱮᱭᱟ ᱥᱮ ᱪᱤᱞᱤ ᱠᱟᱱᱟᱭ, ᱩᱱᱤ ᱠᱟᱱ ᱜᱮᱭᱟ ᱢᱩᱠᱷᱭᱚᱢᱚᱱᱛᱨᱤ ᱥᱮ DSP ᱠᱟᱱᱟ ᱥᱮ SP ᱠᱟᱱᱟ ᱥᱮ ᱪᱤᱞᱤ ᱠᱟᱱᱟ, ᱩᱱᱤ ᱜᱮ ᱞᱟᱹᱭ ᱫᱟᱲᱮᱭᱟᱜᱼᱟ᱾ ᱟᱵᱚ ᱢᱟ ᱵᱟᱵᱚᱱ ᱵᱟᱲᱟᱭᱟ, ᱤᱧ ᱦᱚᱸ ᱵᱟᱹᱧ ᱵᱟᱲᱟᱭᱟ ᱩᱱᱤ ᱫᱚ ᱪᱤᱞᱤ ᱠᱟᱱᱟᱭ ᱢᱮᱱᱛᱮ᱾ ᱤᱱᱟᱹ ᱱᱟᱥᱮᱭᱟᱜ ᱤᱧ ᱵᱟᱲᱟᱭᱟ ᱵᱚᱞᱮ ᱩᱱᱤ ᱫᱚ ᱦᱮᱢᱚᱱᱛ ᱥᱚᱨᱮᱱ ᱨᱮᱱ ᱱᱤᱡᱮ PA ᱠᱟᱱ ᱛᱟᱭᱟ, ᱤᱱᱟᱹ ᱠᱷᱚᱱ ᱡᱟᱹᱥᱛᱤ ᱫᱚ ᱵᱟᱹᱧ ᱵᱟᱲᱟᱭᱟ᱾ ᱟᱨ ᱡᱮᱭᱥᱮ ᱵᱟᱰᱟᱭᱚᱜ ᱠᱟᱱᱟ ᱫᱟᱫᱟ, ᱵᱚᱞᱮ ᱱᱩᱭ ᱦᱚᱸ 1.5 ᱥᱟᱞ ᱫᱤᱱ ᱡᱮᱞ ᱠᱷᱟᱴᱟᱣ ᱠᱟᱛᱮ ᱦᱮᱡ ᱟᱠᱟᱱᱟ᱾ ᱛᱚ ᱱᱚᱣᱟ ᱪᱤᱠᱟᱛᱮ ᱩᱱᱤ ᱯᱨᱩᱯᱷ ᱠᱮᱫᱟ, एक अपराधी दूसरा अपराधी को एनकाउंटर करने का आदेश या फिर उसको संदेश कैसे दे सकता है, क्योंकि वो भी तो जेल गए थे। ᱦᱮᱸ, ᱵᱤᱞᱠᱩᱞ, ᱵᱤᱞᱠᱩᱞ ᱥᱟᱹᱦᱤ ᱵᱟᱛ ᱠᱟᱱᱟ᱾ ᱩᱱᱤ ᱦᱚᱸ ᱱᱤᱛᱚᱜ ᱠᱷᱟᱱᱟᱱ ᱤᱭᱟᱹ ᱨᱮ, ᱟᱭᱢᱟ ᱡᱟᱢᱤᱱ ᱞᱩᱴ ᱠᱟᱱᱰ ᱨᱮ, ᱟᱭᱢᱟ ᱞᱮᱠᱟᱱᱟᱜ ᱨᱮ ᱩᱱᱤ ᱦᱚᱸ ᱡᱮᱞ ᱨᱮ 1.5 ᱥᱟᱞᱮ ᱛᱟᱦᱮᱸ ᱠᱟᱱᱟ᱾ ᱞᱮᱠᱤᱱ ᱱᱤᱛ ᱵᱚᱱ ᱧᱮᱞᱮᱫ ᱠᱟᱱᱟ ᱟᱵᱚᱣᱟᱜ ᱥᱚᱨᱠᱟᱨ ᱨᱮ ᱚᱱᱠᱟᱱ ᱦᱚᱲ ᱚᱠᱚᱭ ᱠᱚ ᱜᱟᱞᱟᱛ ᱦᱚᱲ ᱠᱟᱱᱟ ᱠᱚ, ᱞᱮᱠᱤᱱ ᱟᱵᱚᱨᱮᱱ ᱥᱚᱨᱠᱟᱨ ᱩᱱᱠᱩ ᱫᱚ ᱪᱷᱩᱴ ᱮ ᱮᱢᱟ ᱠᱚ ᱠᱟᱱᱟ᱾ ᱟᱨ ᱟᱵᱚᱨᱮᱱ ᱚᱠᱚᱭ ᱫᱚ ᱜᱟᱨᱤᱵᱚᱱ ᱠᱟ ᱢᱟᱥᱤᱦᱟ, ᱡᱮᱭᱥᱮ ᱱᱤᱛ ᱟᱵᱚᱨᱮᱱ ᱥᱩᱨ ᱱᱟᱨᱟᱭᱚᱱ ᱫᱟᱫᱟ ᱫᱚ ᱜᱟᱨᱤᱵᱚᱱ ᱠᱟ ᱢᱟᱥᱤᱦᱟᱭ ᱛᱟᱦᱮᱸ ᱠᱟᱱᱟ, ᱢᱤᱢᱤᱫ ᱡᱟᱱᱛᱟᱭ ᱜᱚᱲᱚ ᱟᱠᱚ ᱠᱟᱱ ᱛᱟᱦᱮᱸᱜᱼᱟ᱾ ᱟᱨ ᱱᱤᱛᱚᱜ ᱵᱚᱱ ᱧᱮᱞᱮᱫ ᱠᱟᱱ ᱛᱟᱦᱮᱸᱜᱼᱟ, ᱱᱩᱭ 200-250 ᱴᱤ ᱜᱤᱫᱽᱨᱟᱹ, ᱟᱱᱟᱛ ᱜᱤᱫᱽᱨᱟᱹᱭ ᱯᱟᱲᱦᱟᱣᱮᱫ ᱠᱚ ᱛᱟᱦᱮᱸᱜᱼᱟ, ᱱᱤᱥᱩᱞᱠ ᱮ ᱯᱟᱲᱦᱟᱣᱮᱫ ᱠᱚ ᱛᱟᱦᱮᱸᱜᱼᱟ, ᱡᱚᱢ ᱠᱷᱚᱨᱪᱟ ᱥᱟᱱᱟᱢᱟᱜ ᱮᱢᱟ ᱠᱚ ᱠᱟᱱ ᱛᱟᱦᱮᱸᱜᱼᱟ᱾ ᱟᱨ ᱱᱚᱝᱠᱟᱱ ᱦᱚᱲᱟᱜ ᱵᱚᱞᱮ ᱟᱵᱚᱨᱮᱱ ᱥᱚᱨᱠᱟᱨ ᱫᱩᱣᱟᱨᱟ ᱨᱮᱱ ᱯᱩᱞᱤᱥ ᱠᱟᱨᱢᱤ ᱫᱩᱣᱟᱨᱟ ᱤᱱᱠᱟᱣᱩᱱᱴᱟᱨ ᱫᱚ ᱵᱟᱝ, ᱱᱚᱣᱟ ᱫᱚ ᱦᱟᱛᱭᱟ ᱠᱟᱱᱟ, ᱥᱟᱡᱤᱥ ᱠᱮ ᱛᱟᱦᱟᱛ ᱦᱟᱛᱭᱟ ᱦᱮ᱾ ᱟᱪᱪᱷᱟ ᱫᱟ, ᱱᱚᱣᱟ ᱵᱚᱞᱮ ᱢᱮᱱᱟᱠᱚ ᱯᱩᱞᱤᱥ ᱫᱚ ᱵᱚᱞᱮ ᱠᱚ ᱥᱟᱵ ᱤᱫᱤ ᱠᱚᱣᱟ ᱟᱨ ᱩᱱᱠᱩ ᱫᱚ ᱵᱟᱠᱚ ᱜᱚᱜᱚᱡᱟ᱾ ᱟᱫᱚ ᱡᱚᱵ ᱵᱟᱲᱟᱭᱚᱜ ᱠᱟᱱᱟ ᱵᱚᱞᱮ ᱯᱩᱞᱤᱥ ᱜᱮᱠᱚ ᱜᱚᱡ ᱠᱟᱫᱮᱭᱟ, ᱤᱱᱠᱟᱣᱩᱱᱴᱟᱨ ᱠᱮᱫᱮᱭᱟ ᱠᱚ, ᱟᱫᱚ ᱱᱚᱣᱟ ᱵᱚᱞᱮ ᱪᱮᱫᱟᱜ, ᱵᱚᱞᱮ ᱪᱮᱫ ᱵᱟᱠᱷᱨᱟ ᱠᱚ ᱩᱱᱠᱩ ᱤᱱᱠᱟᱣᱩᱱᱴᱟᱨ ᱠᱮᱫᱮᱭᱟ? ᱩᱱᱠᱩᱣᱟᱜ ᱡᱟᱦᱟᱱᱟᱜ ᱥᱟᱡᱤᱥ ᱥᱮ ᱪᱮᱫ ᱞᱮᱠᱟ, ᱚᱠᱚᱭᱟᱜ ᱱᱚᱣᱟ ᱯᱤᱪᱷᱮ ᱨᱮ ᱡᱟᱦᱟᱱᱟᱜ ᱚᱠᱚᱭᱟᱜ ᱦᱟᱛ ᱢᱮᱱᱟᱜᱼᱟ ᱥᱮ ᱪᱮᱫ ᱞᱮᱠᱟ? ᱱᱚᱣᱟ ᱫᱚ ᱮᱱᱛᱮᱫ ᱱᱤᱛᱚᱜ ᱟᱵᱚ ᱫᱚ ᱵᱟᱵᱚᱱ ᱞᱟᱹᱭ ᱫᱟᱲᱮ ᱠᱮᱭᱟ᱾ ᱟᱫᱚ ᱱᱚᱣᱟ ᱞᱟᱹᱜᱤᱫ ᱜᱮ ᱤᱧ ᱥᱮᱫ ᱠᱷᱚᱱ ᱫᱚ ᱢᱮᱱ ᱡᱚᱝ ᱢᱮᱱᱟᱜᱼᱟ, ᱱᱚᱣᱟ ᱫᱚ CBI ᱡᱟᱸᱪ ᱦᱳ, ᱛᱚᱵᱮ ᱵᱚᱞᱮ ᱫᱩᱫᱷ ᱠᱟ ᱫᱩᱫᱷ, ᱯᱟᱱᱤ ᱠᱟ ᱯᱟᱱᱤ ᱦᱳᱜᱟ᱾ ᱡᱟᱵ ᱛᱟᱠ ᱡᱟᱸᱪ ᱵᱟᱝ ᱦᱩᱭᱩᱜ ᱫᱷᱟᱹᱵᱤᱡ ᱫᱚ ᱟᱵᱚ ᱱᱚᱣᱟ ᱵᱟᱨᱮ ᱛᱮᱫᱚ ᱵᱟᱵᱚᱱ ᱨᱚᱲ ᱫᱟᱲᱮ ᱠᱮᱭᱟ᱾ ᱴᱷᱤᱠ ᱜᱮᱭᱟ ᱛᱚ, ᱡᱚᱦᱟᱨ᱾ ᱡᱚᱦᱟᱨ᱾